को सूचित किया जाता है कि निम्नलिखित वस्त्र परिधान पहनना मना है। काला कपड़ा पहनना सख्त मना है, ᱢᱟᱱᱮ ᱦᱮᱸᱫᱮᱭᱟᱜ ᱨᱚᱝᱟᱜ ᱞᱩᱜᱽᱲᱤ ᱞᱟᱯᱚ ᱦᱚᱨᱚᱜ ᱫᱚ ᱮᱠᱫᱚᱢ ᱢᱟᱱᱟ ᱜᱮᱭᱟ᱾ काला सूता, काला माला पहनकर सख्त मना है। रोगियों को देखने का दिन प्रतिदिन शनिवार, रविवार एवं बुधवार, ᱢᱟᱱᱮ ᱥᱚᱱᱤᱵᱟᱨ, ᱨᱚᱵᱤᱵᱟᱨ ᱟᱨ ᱵᱩᱫᱷᱵᱟᱨ ᱠᱚ ᱧᱮᱞ ᱠᱚᱣᱟ ᱱᱚᱰᱮ ᱨᱳᱜᱤ ᱠᱚᱫᱚ᱾ एक दिन में केवल 150 रोगियों को ही देखा जाएगा। ᱪᱮᱫᱟᱜ ᱥᱮ ᱩᱱᱟᱹᱜ ᱜᱟᱱᱮ ᱦᱟᱛᱟᱣ ᱠᱟᱠᱚᱣᱟ ᱟᱨ ᱵᱟᱭ ᱧᱮᱞ ᱫᱟᱲᱮᱭᱟᱠᱚᱣᱟ, ᱯᱨᱮᱥᱟᱨ ᱵᱮᱥᱤᱜᱼᱟ, ᱚᱱᱟ ᱠᱟᱨᱚᱱ ᱛᱮ 150 ᱮ ᱞᱤᱢᱤᱴ ᱟᱠᱟᱫ ᱱᱟᱦᱟᱜ᱾ रोगी नाश्ता या खाना खा के भी आ सकते हैं। ᱡᱚᱢ ᱧᱩ ᱠᱟᱛᱮ ᱦᱚᱸᱠᱚ ᱦᱮᱡ ᱫᱟᱲᱮᱭᱟᱜ ᱜᱮᱭᱟ, ᱪᱮᱫᱟᱜ ᱥᱮ ᱨᱮᱸᱜᱮᱡ ᱛᱮᱫᱚ ᱟᱨᱚ ᱠᱚ ᱡᱟᱞᱟᱜᱼᱟ᱾ पूजा सामग्री यहीं पर ही मिलता है। ᱯᱩᱡᱟ ᱥᱟᱢᱟᱱ ᱠᱚᱫᱚ ᱱᱚᱰᱮ ᱜᱮ ᱦᱟᱸᱜ ᱵᱚᱸᱜᱟ ᱵᱩᱨᱩ ᱥᱟᱢᱟᱱ ᱠᱚᱫᱚ ᱧᱟᱢᱚᱜ ᱛᱟᱵᱚᱱᱟ, ᱟᱨ ᱵᱮᱥᱤ ᱥᱟᱢᱟᱱ ᱢᱟ ᱵᱟᱭ ᱞᱟᱜᱟᱣᱟ, ᱛᱚ ᱱᱚᱰᱮ ᱜᱮ ᱛᱟᱵᱚᱱ ᱧᱟᱢᱚᱜᱼᱟ᱾ प्रत्येक रोगियों का जांच टोकन द्वारा किया जाता है एवं एक टोकन में केवल एक ही रोगी जांच कर सकता है। ᱛᱚ ᱱᱚᱰᱮ ᱴᱳᱠᱮᱱ ᱛᱤᱱᱟᱹᱜ ᱨᱩᱯᱤᱭᱟ ᱞᱟᱜᱟᱜᱼᱟ ᱥᱮ ᱵᱟᱭ ᱞᱟᱜᱟᱜᱼᱟ, ᱱᱚᱣᱟ ᱢᱟ ᱵᱟᱠᱚ ᱮᱢ ᱟᱠᱟᱫᱼᱟ, ᱢᱮᱱᱠᱷᱟᱱ ᱢᱤᱫᱴᱟᱝ ᱴᱳᱠᱮᱱ ᱛᱮ ᱢᱤᱫᱴᱟᱝ ᱨᱳᱜᱤ ᱜᱮ ᱡᱟᱸᱪ ᱦᱩᱭᱩᱜᱼᱟ, ᱱᱚᱣᱟ ᱠᱚ ᱮᱢ ᱦᱚᱪᱚ ᱟᱠᱟᱫ ᱛᱟᱵᱚᱱᱟ᱾ 14 से 18 तारीख तक बंद रहेगा। ᱛᱚ ᱛᱮᱦᱮᱧ ᱦᱩᱭᱩᱜ ᱠᱟᱱᱟ, ᱛᱤᱱᱟᱹᱜ ᱛᱟᱹᱨᱤᱠᱷ ᱦᱩᱭᱩᱜ ᱠᱟᱱᱟ? ᱛᱮᱦᱮᱧ ᱫᱚ 13 ᱛᱟᱹᱨᱤᱠᱷ᱾ ᱢᱮᱱᱠᱷᱟᱱ 14 ᱛᱟᱹᱨᱤᱠᱷ ᱠᱷᱚᱱᱟᱜ 18 ᱛᱟᱹᱨᱤᱠᱷ ᱫᱷᱟᱹᱵᱤᱡ ᱫᱚ ᱯᱩᱨᱟᱹ ᱵᱚᱱᱫ ᱛᱟᱦᱮᱱᱟ, ᱪᱮᱫᱟᱜ ᱥᱮ ᱟᱡᱟᱜ ᱠᱟᱨᱭᱚᱠᱨᱚᱢ ᱟᱡ ᱮ ᱥᱮᱴᱤᱝ ᱠᱟᱜᱼᱟ, ᱚᱱᱟ ᱠᱟᱨᱚᱱ ᱛᱮ ᱱᱚᱰᱮ ᱵᱚᱱᱫᱚ ᱜᱮᱭᱟ᱾ ᱛᱚ ᱜᱟᱛᱮ ᱠᱚ, ᱫᱤᱱᱟᱹᱢ ᱫᱤᱱ ᱞᱮᱠᱟᱜᱮ ᱢᱤᱫ ᱵᱷᱤᱰᱤᱭᱳ ᱛᱟᱞᱟᱛᱮᱧ ᱦᱮᱡ ᱮᱱ ᱛᱟᱵᱚᱱᱟ᱾ ᱡᱟᱦᱟᱸ ᱚᱡᱷᱟ ᱵᱩᱲᱦᱤᱧ ᱟᱹᱜᱩ ᱞᱮᱫᱮᱭᱟ ᱥᱮ ᱚᱡᱷᱟ ᱟᱭᱳᱧ ᱟᱹᱜᱩ ᱞᱮᱫᱮᱭᱟ ᱞᱟᱦᱟ ᱵᱷᱤᱰᱤᱭᱳ ᱨᱮ, ᱟᱹᱰᱤ ᱡᱟᱹᱥᱛᱤ ᱠᱚ ᱠᱚᱢᱮᱱᱴ ᱠᱟᱜ ᱛᱟᱵᱚᱱᱟ᱾ ᱛᱚ ᱟᱹᱰᱤ ᱟᱹᱰᱤ ᱥᱟᱨᱦᱟᱣ ᱠᱚᱢᱮᱱᱴ ᱞᱟᱹᱜᱤᱫ ᱛᱮ᱾ ᱟᱨ ᱠᱚᱢᱮᱱᱴ ᱨᱮᱠᱚ ᱞᱟᱹᱭ ᱠᱟᱫᱟ ᱚᱠᱟᱨᱮᱱ ᱠᱟᱱᱟᱭ ᱱᱩᱭ ᱚᱡᱷᱟ ᱵᱩᱲᱦᱤ ᱫᱚ ᱥᱮ ᱚᱡᱷᱟ ᱟᱭᱳ ᱫᱚ ᱚᱠᱟᱨᱮᱱ ᱠᱟᱱᱟᱭ᱾ ᱛᱚ ᱱᱚᱣᱟ ᱵᱷᱤᱰᱤᱭᱳ ᱦᱟᱸᱜ ᱞᱟᱦᱟ ᱥᱮᱫ ᱧᱮᱞ ᱤᱫᱤ ᱛᱟᱵᱚᱱ ᱯᱮ᱾ ᱟᱨ ᱡᱩᱫᱤ ᱵᱷᱤᱰᱤᱭᱳ ᱵᱚᱱ ᱠᱩᱥᱤᱭᱟᱜᱼᱟ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱡᱚᱛᱚ ᱠᱤᱪᱷᱩ ᱵᱚᱱ ᱵᱟᱲᱟᱭ ᱧᱟᱢᱟ ᱱᱚᱣᱟ ᱵᱷᱤᱰᱤᱭᱳ ᱛᱟᱞᱟᱛᱮ᱾ ᱟᱨ ᱫᱩᱠ ᱦᱟᱨᱠᱟᱛ ᱡᱩᱫᱤ ᱡᱟᱦᱟᱸᱭ ᱠᱚᱣᱟᱜ ᱢᱮᱱᱟᱜ ᱟᱠᱟᱫ ᱛᱟᱯᱮᱭᱟ, ᱟᱨ ᱡᱩᱫᱤ ᱚᱸᱰᱮ ᱡᱩᱫᱤ ᱪᱟᱞᱟᱜ ᱥᱟᱱᱟ ᱵᱚᱱᱟ, ᱠᱚᱱᱴᱮᱠᱴ ᱱᱟᱢᱵᱟᱨ ᱢᱮᱱᱟᱜᱼᱟ, ᱚᱱᱟ ᱦᱟᱸᱜ ᱤᱧ ᱥᱳ ᱦᱚᱪᱚᱭᱟ᱾ ᱛᱚ ᱚᱱᱟ ᱠᱚᱱᱴᱮᱠᱴ ᱱᱟᱢᱵᱟᱨ ᱨᱮ ᱡᱳᱜᱟᱡᱳᱜᱽ ᱠᱟᱛᱮ ᱪᱟᱞᱟᱜ ᱛᱟᱵᱚᱱ ᱯᱮ᱾ ᱛᱚᱵᱮ ᱢᱟ ᱦᱟᱸᱜ ᱵᱮᱥ ᱡᱟᱹᱥᱛᱤ ᱵᱟᱹᱧ ᱵᱤᱞᱚᱢᱟ, ᱞᱟᱦᱟ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱛᱷᱟᱱᱟ ᱜᱩᱢᱤᱫ ᱠᱟᱱᱟ᱾ ᱛᱷᱟᱱᱟ ᱫᱚ ᱜᱩᱢᱤᱫ? ᱦᱳᱭ, ᱛᱷᱟᱱᱟ ᱜᱩᱢᱤᱫ᱾ ᱨᱟᱡᱽᱱᱚᱜᱚᱨ? ᱦᱳᱭ᱾ ᱟᱪᱪᱷᱟ᱾ ᱱᱚᱰᱮ ᱜᱮ ᱱᱟᱜ ᱛᱷᱟᱱᱟ ᱠᱟᱱ ᱜᱮᱭᱟ, ᱟᱫᱚ ᱱᱚᱰᱮ ᱵᱟᱠᱚ ᱟᱲᱟᱜ ᱞᱮᱠᱷᱟᱱ ᱦᱚᱥᱯᱤᱴᱟᱞ ᱛᱷᱟᱱᱟ ᱨᱮᱫᱚ ᱦᱟᱸᱰᱮ ᱠᱚ ᱤᱫᱤᱭᱟ᱾ ᱨᱟᱡᱽᱱᱚᱜᱚᱨ ᱱᱟᱦᱟᱜ ᱠᱚ ᱤᱫᱤ ᱠᱮᱜᱼᱟ᱾ ᱦᱳᱭ, ᱨᱟᱡᱽᱱᱚᱜᱚᱨ᱾ ᱟᱪᱪᱷᱟ, ᱟᱪᱪᱷᱟ᱾ ᱟᱨ ᱟᱹᱛᱩ ᱧᱩᱛᱩᱢ ᱫᱚ ᱱᱚᱣᱟ ᱫᱚ ᱪᱮᱫ ᱠᱟᱱᱟ ᱭᱳ, ᱴᱷᱟᱹᱣᱠᱟᱹ ᱫᱷᱟᱨᱟ? ᱴᱷᱟᱹᱣᱠᱟᱹ ᱫᱚ ᱜᱳᱵᱤᱱᱫᱯᱩᱨ ᱜᱮ ᱱᱮᱛᱟᱨ᱾ ᱜᱳᱵᱤᱱᱫᱯᱩᱨ ᱜᱮ᱾ ᱡᱟᱦᱟᱸ ᱪᱮ ᱱᱟᱦᱟᱜ ᱟᱵᱚ ᱠᱚ ᱢᱮᱱ ᱵᱟᱲᱟᱭ ᱛᱟᱦᱮᱸᱫ ᱩᱱᱫᱤᱱ ᱜᱩᱢᱤᱫ, ᱜᱩᱢᱤᱫ ᱠᱚ ᱢᱮᱱ ᱵᱟᱲᱟᱭ ᱛᱟᱦᱮᱸᱫ, ᱵᱟᱝ ᱪᱮ? ᱛᱷᱟᱱᱟ ᱜᱩᱢᱤᱫ, ᱛᱷᱟᱱᱟ ᱜᱩᱢᱤᱫ᱾ ᱛᱷᱟᱱᱟ ᱜᱩᱢᱤᱫ ᱚᱱᱠᱟ ᱠᱚ ᱢᱮᱱᱟ᱾ ᱟᱫᱚ ᱱᱟᱦᱟᱜ ᱱᱚᱣᱟ ᱫᱚ ᱜᱳᱵᱤᱱᱫᱯᱩᱨ ᱠᱟᱱᱟ ᱛᱟᱵᱚ, ᱡᱟᱦᱟᱸ ᱱᱟᱦᱟᱜ ᱠᱷᱟᱛᱟ ᱯᱚᱛᱨᱚ ᱨᱮ ᱚᱞ ᱛᱚᱞ ᱞᱮᱠᱟᱛᱮ ᱢᱮᱱᱟᱜᱼᱟ ᱜᱳᱵᱤᱱᱫᱯᱩᱨ᱾ ᱦᱳᱭ, ᱢᱮᱱᱟᱜ ᱜᱮᱭᱟ᱾ ᱟᱨ ᱱᱚᱣᱟ ᱫᱚ ᱱᱟᱦᱟᱜ ᱛᱟᱵᱚ ᱞᱳᱠᱮᱥᱚᱱ ᱦᱩᱭᱩᱜ ᱠᱟᱱᱟ ᱱᱟᱦᱟᱜ ᱡᱟᱦᱟᱸ ᱪᱮ ᱨᱟᱡᱽᱱᱚᱜᱚᱨ ᱠᱷᱚᱱ 5 ᱠᱤᱞᱳᱢᱤᱴᱟᱨ ᱤᱧ ᱞᱟᱹᱭ ᱠᱮᱜᱼᱟ, ᱡᱟᱦᱟᱸ ᱪᱮ ᱛᱷᱟᱱᱟ ᱛᱟᱠᱚ ᱨᱟᱡᱽᱱᱚᱜᱚᱨ ᱯᱟᱲᱟᱜ ᱠᱟᱱᱟ, ᱟᱨ ᱡᱤᱞᱟ ᱫᱚ ᱦᱩᱭᱩᱜ ᱠᱟᱱᱟ ᱨᱟᱡᱽ ᱠᱷᱟᱨᱥᱚᱣᱟ᱾ ᱵᱟᱝ, ᱥᱟᱨᱟᱭᱠᱮᱞᱟ ᱨᱟᱡᱽ ᱠᱷᱟᱨᱥᱚᱣᱟ᱾ ᱟᱨ ᱱᱚᱰᱮ ᱟᱭᱳ ᱜᱮᱵᱚ ᱠᱩᱞᱤ ᱧᱚᱜᱮᱭᱟ᱾ ᱟᱭᱳ, ᱢᱟᱥᱮ ᱱᱚᱰᱮ ᱛᱤᱱᱟᱹᱜ ᱥᱟᱺᱜᱤᱧ ᱥᱟᱺᱜᱤᱧ ᱠᱷᱚᱱ ᱦᱚᱲ ᱠᱚᱠᱚ ᱦᱤᱡᱩᱜ ᱠᱟᱱᱟ ᱨᱩᱣᱟᱹ ᱨᱟᱵᱟᱝ ᱛᱮ ᱱᱟᱦᱟᱜ, ᱱᱚᱰᱮ ᱛᱤᱱᱟᱹᱜ ᱥᱟᱸᱜᱮ ᱪᱮᱫ ᱞᱮᱠᱟ ᱠᱚ ᱵᱮᱥᱚᱜ ᱠᱟᱱᱟ, ᱱᱟᱥᱮᱱᱟᱜ ᱟᱢᱟᱜ ᱢᱚᱪᱟ ᱠᱷᱚᱱ ᱞᱮ ᱟᱸᱡᱚᱢ ᱧᱚᱜᱟ, ᱥᱟᱶᱛᱮ ᱧᱮᱧᱮᱞᱤᱭᱟᱹ ᱠᱚᱦᱚᱸ ᱠᱚ ᱟᱸᱡᱚᱢ ᱧᱚᱜᱟ᱾ ᱦᱟᱞᱫᱤᱭᱟ ᱢᱟ ᱟᱹᱰᱤ ᱡᱷᱟᱹᱞ ᱨᱮ ᱦᱮᱱᱟᱜᱼᱟ ᱠᱚ ᱢᱮᱱᱮᱜᱼᱟ᱾ ᱟᱪᱪᱷᱟ, ᱟᱪᱪᱷᱟ, ᱚᱱᱟ ᱟᱹᱰᱤ ᱥᱟᱺᱜᱤᱧ ᱨᱮ ᱦᱮᱱᱟᱜᱼᱟ᱾ ᱟᱥᱟᱢ ᱯᱟᱨᱚᱢ ᱠᱚ ᱢᱮᱱᱮᱜᱼᱟ᱾ ᱚᱸᱰᱮᱱ ᱠᱚᱦᱚᱸ ᱦᱮᱡ ᱠᱟᱛᱮ ᱠᱚ ᱵᱟᱥᱟ ᱞᱮᱱᱟ᱾ ᱟᱪᱪᱷᱟ, ᱟᱪᱪᱷᱟ᱾ ᱠᱚᱨᱚᱡᱤᱭᱟᱹ ᱯᱟᱨᱚᱢ ᱨᱮᱦᱚᱸ ᱦᱮᱡ ᱠᱟᱛᱮ ᱠᱚ ᱵᱟᱥᱟ ᱞᱮᱱᱟ᱾ ᱟᱪᱪᱷᱟ, ᱟᱪᱪᱷᱟ᱾ ᱛᱮᱦᱮᱧ ᱢᱤᱫᱴᱟᱝ ᱜᱷᱟᱣ ᱜᱤᱫᱽᱨᱟᱹ ᱠᱚ ᱟᱹᱜᱩ ᱞᱮᱫᱮᱭᱟ, ᱟᱫᱚ ᱵᱟᱞᱮ ᱯᱷᱳᱴᱳ ᱞᱮᱫᱮᱭᱟ, ᱤᱭᱟᱹ, ᱚᱱᱟ ᱟᱡᱚᱫᱤᱭᱟᱹ ᱵᱩᱨᱩ ᱨᱤᱱᱤᱡ᱾ ᱚ ᱦᱚᱸ ᱦᱚᱸ᱾ ᱟᱨ ᱱᱚᱝᱠᱟᱱ ᱤᱭᱟᱹ ᱠᱚᱢᱟ ᱪᱮᱫ ᱞᱮᱠᱟ ᱞᱤᱧ ᱞᱟᱹᱭ ᱟᱵᱤᱱᱟ, ᱦᱟᱛ ᱜᱚᱲ ᱠᱚᱢᱟ ᱩᱱᱠᱩ ᱞᱟᱝᱠᱟ ᱞᱩᱝᱠᱩ ᱠᱚᱢᱟ ᱚᱱᱠᱟ ᱜᱮᱠᱚ ᱟᱹᱜᱩᱭᱮᱫ ᱠᱚᱣᱟ, ᱟᱫᱚ ᱩᱱᱠᱩ ᱦᱚᱸᱠᱚ ᱵᱮᱥᱚᱜᱼᱟ᱾ ᱡᱟᱦᱟᱸ ᱞᱮᱠᱟᱱᱤᱡ ᱜᱮ᱾ ᱵᱮᱥᱚᱜ ᱠᱟᱱ ᱜᱮᱭᱟ ᱠᱚ᱾ ᱦᱳᱭ, ᱵᱮᱥᱚᱜ ᱠᱟᱱ ᱜᱮᱭᱟ᱾ ᱟᱪᱪᱷᱟ᱾ ᱵᱟᱝᱜᱮ, ᱱᱩᱠᱩ ᱠᱚᱦᱚᱸ ᱠᱚ, ᱱᱩᱭ ᱦᱚᱸ ᱠᱩᱞᱤᱭᱮ ᱯᱮ, ᱵᱮᱥᱚᱜ ᱠᱟᱱ ᱫᱚ ᱵᱮᱥᱚᱜ ᱜᱮ᱾ ᱦᱳᱭ, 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 ᱦᱳᱭ᱾ ᱦᱩᱭᱩᱜ ᱠᱟᱱᱟ᱾ 7 ᱵᱟᱡᱮ ᱠᱷᱚᱱ ᱮᱦᱚᱵᱚᱜ᱾ 7 ᱵᱟᱡᱮ ᱠᱷᱚᱱ ᱮᱦᱚᱵᱚᱜ ᱠᱟᱱᱟ᱾ ᱟᱪᱪᱷᱟ, ᱟᱪᱪᱷᱟ᱾ ᱟᱨ ᱚᱠᱟ ᱚᱠᱟ ᱦᱤᱞᱳᱜ ᱮᱢ ᱵᱚᱸᱜᱟ ᱵᱩᱨᱩᱭᱟ ᱟᱨ ᱚᱠᱟ ᱚᱠᱟ ᱦᱤᱞᱳᱜ ᱫᱚ ᱵᱟᱢ ᱵᱚᱸᱜᱟ ᱵᱩᱨᱩᱭᱟ? ᱚᱱᱟ ᱵᱚᱸᱜᱟ ᱫᱚ ᱤᱧ ᱫᱚ ᱥᱳᱢᱵᱟᱨ ᱜᱩᱨᱩᱵᱟᱨᱤᱧ ᱵᱚᱸᱜᱟ ᱵᱟᱲᱟᱭᱟ, ᱟᱫᱚ ᱛᱩᱱᱩᱢ ᱫᱚ ᱱᱟᱦᱟᱜ ᱵᱩᱫᱷᱵᱟᱨ ᱟᱨ ᱥᱳᱢᱵᱟᱨ ᱟᱨ ᱨᱚᱵᱤᱵᱟᱨ, ᱯᱮᱭᱟ ᱫᱤᱱ ᱜᱤᱧ ᱫᱩᱲᱩᱵᱟ᱾ ᱯᱮᱭᱟ ᱫᱤᱱ ᱜᱮᱢ ᱫᱩᱲᱩᱵᱟ? ᱦᱳᱭ᱾ ᱟᱪᱪᱷᱟ, ᱟᱪᱪᱷᱟ᱾ ᱟᱨ ᱱᱚᱰᱮ ᱢᱚᱱᱮ ᱠᱚᱨᱮ ᱡᱟᱦᱟᱸ ᱨᱩᱣᱟᱹ ᱦᱟᱹᱥᱩ ᱠᱷᱚᱱ ᱠᱚ ᱱᱟᱯᱟᱭᱮᱱᱟ, ᱵᱩᱜᱤᱭᱮᱱᱟ ᱠᱚ, ᱮᱱᱠᱷᱟᱱ ᱫᱚ ᱢᱟᱹᱱᱥᱤᱠ ᱠᱚᱫᱚ ᱚᱠᱟ ᱞᱮᱠᱟᱱᱟᱜ ᱠᱚ ᱢᱟᱹᱱᱥᱤᱠ ᱦᱩᱭᱩᱜᱼᱟ ᱱᱚᱰᱮ ᱫᱚ? ᱱᱚᱰᱮ ᱫᱚ ᱵᱷᱮᱰᱟ ᱟᱨ ᱟᱨᱟᱜ ᱥᱟᱺᱰᱤ ᱠᱚ ᱢᱟᱹᱱᱥᱤᱠ ᱦᱩᱭᱩᱜᱼᱟ᱾ ᱵᱷᱮᱰᱟ ᱟᱨ ᱟᱨᱟᱜ ᱥᱟᱺᱰᱤ ᱜᱮ ᱛᱟᱵᱚᱱ ᱦᱟᱸᱜ, ᱦᱮᱸ? ᱦᱳᱭ, ᱟᱡ ᱪᱮᱫ ᱞᱮᱠᱟᱭ ᱨᱚᱲ ᱠᱟᱜᱼᱟ, ᱚᱱᱟ ᱫᱚ ᱟᱡ ᱜᱮ ᱵᱟᱰᱟᱭᱟ᱾ ᱦᱳᱭ᱾ ᱟᱨ ᱡᱩᱫᱤ ᱥᱚᱸᱜᱮ ᱫᱷᱟᱨᱟᱭ ᱢᱮᱱᱟ, ᱮᱱᱠᱷᱟᱱ ᱥᱚᱸᱜᱮ ᱜᱮ᱾ ᱦᱳᱭ᱾ ᱟᱨ ᱡᱩᱫᱤ ᱢᱮᱱᱟ, "ᱤᱧᱤᱧ ᱵᱮᱥ ᱞᱮᱱᱠᱷᱟᱱ ᱜᱤᱧ ᱮᱢᱟᱢᱟ", ᱟᱪᱪᱷᱟ, ᱟᱪᱪᱷᱟ᱾ ᱮᱱᱠᱷᱟᱱ ᱟᱡᱟᱜ ᱪᱮᱛᱟᱱ ᱨᱮᱱᱟᱜ ᱠᱟᱛᱷᱟ ᱠᱟᱱᱟ᱾ ᱟᱪᱪᱷᱟ, ᱟᱪᱪᱷᱟ᱾ ᱥᱟᱨ ᱨᱮᱱᱟᱜ ᱠᱟᱛᱷᱟ ᱫᱚ ᱵᱟᱝ᱾ ᱡᱮ ᱟᱢ ᱮᱢ ᱢᱮᱜᱮ᱾ ᱦᱳᱭ᱾ ᱱᱩᱭ ᱫᱚ ᱵᱟᱭ ᱢᱮᱱᱟ, ᱮᱢ ᱢᱮᱜᱮ ᱢᱮᱱᱛᱮ᱾ ᱦᱳᱭ, ᱱᱚᱝᱠᱟ ᱟᱫᱷᱟᱱ ᱫᱚ ᱱᱚᱝᱠᱟ ᱛᱟᱦᱮᱸ ᱠᱚᱜ ᱫᱚ, ᱢᱤᱫᱴᱟᱝ ᱟᱹᱛᱩ ᱨᱮᱫᱚ ᱯᱟᱛᱟ ᱠᱚ ᱦᱩᱭᱩᱜᱼᱟ, ᱢᱟᱱᱮ ᱯᱟᱛᱟ ᱡᱚᱦᱚᱜ ᱠᱚᱦᱚᱸ ᱠᱚ ᱵᱚᱸᱜᱟᱭᱟ᱾ ᱵᱟᱝ᱾ ᱟᱨ ᱵᱟᱠᱷᱟᱱ ᱫᱚ ᱢᱟᱱᱮ ᱵᱟᱦᱟ ᱡᱚᱦᱚᱜ, ᱵᱟᱦᱟ ᱵᱟᱥᱠᱮ, ᱵᱟᱠᱷᱟᱱ ᱥᱟᱠᱨᱟᱛ ᱵᱟᱥᱠᱮ, ᱪᱮᱫ ᱠᱚᱪᱚᱝ ᱚᱱᱠᱟᱱᱟᱜ ᱫᱤᱱ ᱫᱷᱟᱨᱡᱚ ᱛᱟᱦᱮᱸ ᱠᱚᱜᱼᱟ ᱢᱤᱫᱴᱟᱝ᱾ ᱵᱟᱝ, ᱡᱟᱦᱟᱸᱭ ᱡᱟᱦᱟᱸ ᱛᱮᱫ ᱠᱚ ᱠᱩᱲᱟᱹᱣᱟ, ᱩᱱ ᱡᱚᱦᱚᱜ ᱠᱚ ᱢᱮᱱᱟ, "ᱢᱟ ᱟᱹᱜᱩ ᱦᱚᱴᱚ ᱠᱟᱜ ᱞᱮ᱾" ᱟᱪᱪᱷᱟ᱾ ᱟᱨ ᱟᱡ ᱢᱟ ᱵᱮᱥᱮ ᱵᱩᱡᱷᱟᱹᱣ ᱞᱮᱠᱷᱟᱱ ᱜᱮ ᱛᱚ ᱢᱮᱱᱟ, "ᱤᱧ ᱟᱹᱜᱩ ᱦᱚᱴᱚ ᱠᱟᱜ ᱠᱟᱱᱟ ᱢᱮᱱᱛᱮ ᱱᱤᱭᱟᱹ ᱦᱤᱞᱳᱜ ᱥᱮ ᱤᱱᱟᱹ ᱦᱤᱞᱳᱜ ᱢᱮᱱᱛᱮ᱾" ᱚᱱᱟ ᱟᱪᱪᱷᱟ, ᱟᱨ ᱚᱱᱟ ᱛᱟᱭᱚᱢ ᱛᱮ, ᱟᱭᱳ, ᱱᱚᱰᱮ ᱚᱱᱟ ᱥᱩᱱᱩᱢ ᱠᱚ, ᱟᱫᱣᱟ ᱪᱟᱣᱞᱮ ᱠᱚ, ᱥᱤᱸᱫᱩᱨ ᱠᱚ, ᱡᱚᱞ ᱠᱚ, ᱚᱱᱟ ᱠᱚᱫᱚᱢ ᱧᱮᱞᱟ? ᱵᱟᱝ᱾ ᱚᱱᱟ ᱠᱚᱫᱚ ᱛᱤ ᱛᱩᱱᱩᱢ ᱨᱟᱠᱷᱟ᱾ ᱛᱤ ᱛᱩᱱᱩᱢ ᱜᱮ ᱦᱟᱸᱜ᱾ ᱱᱚᱜᱼᱚ ᱱᱚᱝᱠᱟ ᱛᱟᱵᱚ ᱛᱤ ᱛᱩᱱᱩᱢ ᱜᱮ ᱦᱟᱸᱜ, ᱛᱤ ᱛᱩᱱᱩᱢ ᱛᱮᱜᱮ ᱢᱟᱱᱮ᱾ ᱦᱳᱭ, ᱴᱷᱤᱠᱟᱹ ᱫᱟᱲᱮᱭᱟᱜᱼᱟ ᱱᱟᱦᱟᱜ ᱟᱭᱳ, ᱢᱟᱱᱮ ᱪᱮᱫ ᱞᱮᱠᱟ ᱱᱟᱦᱟᱜ ᱪᱮᱫ ᱠᱚ ᱢᱮᱱᱟᱜᱼᱟ, ᱟᱡᱟᱨ ᱠᱚ, ᱵᱮᱢᱟᱨ ᱠᱚ, ᱪᱮᱫ ᱠᱚ ᱚᱥᱩᱵᱤᱫᱷᱟ ᱦᱩᱭ ᱠᱟᱱᱟ, ᱵᱟᱝ ᱪᱚ, ᱦᱮᱸ? ᱦᱳᱭ, ᱦᱳᱭ᱾ ᱟᱨ ᱚᱱᱟ ᱥᱟᱶᱛᱮ ᱤᱱᱟᱹ ᱦᱤᱞᱳᱜ ᱜᱮ ᱵᱚᱸᱜᱟ ᱵᱩᱨᱩ ᱪᱮ ᱟᱨᱚ ᱫᱚᱦᱲᱟ ᱛᱮᱠᱚ ᱦᱤᱡᱩᱜᱼᱟ? ᱤᱱᱟᱹ ᱦᱤᱞᱳᱜ ᱠᱚᱫᱚ ᱵᱚᱸᱜᱟ ᱵᱩᱨᱩ ᱠᱚᱫᱚ ᱵᱟᱝ, ᱟᱡ ᱫᱚ ᱜᱚᱰ ᱡᱚᱦᱟᱨ ᱮᱱ ᱠᱷᱟᱱᱮ ᱨᱩᱣᱟᱹᱲ ᱮᱱᱟ᱾ ᱚ, ᱤᱱᱟᱹ ᱠᱷᱟᱱ ᱜᱮ᱾ ᱚᱱᱮ ᱚᱱᱠᱟ ᱱᱟᱦᱟᱜ᱾ ᱟᱨ ᱢᱚᱱᱮ ᱠᱚᱨᱚ ᱡᱮ ᱱᱚᱝᱠᱟ ᱥᱤᱨᱤᱭᱟᱥ ᱫᱷᱟᱨᱟ ᱯᱮᱥᱮᱱᱴ ᱠᱷᱟᱱ ᱫᱚ ᱚᱠᱟ ᱞᱮᱠᱟ, ᱢᱟᱱᱮ? ᱩᱱᱤ ᱦᱚᱸᱭ ᱨᱩᱣᱟᱹᱲ ᱜᱮᱭᱟ᱾ ᱩᱱᱤ ᱦᱚᱸᱭ ᱨᱩᱣᱟᱹᱲ ᱜᱮᱭᱟ? ᱥᱚᱸᱜᱮ ᱜᱮ ᱪᱤᱠᱟᱹᱛᱮ ᱤᱧᱟᱹᱜ ᱠᱟᱜᱚᱡᱽ ᱯᱚᱛᱨᱚ ᱵᱟᱹᱱᱩᱜᱼᱟ, ᱤᱧ ᱫᱚ ᱡᱷᱟᱲ ᱯᱷᱩᱸᱠ ᱦᱚᱲ ᱠᱟᱹᱱᱟᱹᱧ, ᱵᱟᱹᱧ ᱫᱚᱦᱚ ᱫᱟᱲᱮᱭᱟᱠᱚ ᱠᱟᱱᱟ᱾ ᱚ ᱦᱚᱸ, ᱟᱪᱪᱷᱟ, ᱟᱪᱪᱷᱟ᱾ ᱦᱳᱭ᱾ ᱟᱨ ᱱᱚᱝᱠᱟ ᱵᱚᱸᱜᱟ ᱵᱩᱨᱩ ᱨᱮᱭᱟᱜ ᱥᱟᱢᱟᱱ ᱠᱚᱫᱚ ᱪᱮᱫ ᱪᱮᱫ ᱫᱚᱨᱠᱟᱨᱚᱜᱼᱟ ᱱᱚᱰᱮ ᱫᱚ ᱱᱟᱦᱟᱜ, ᱢᱟᱱᱮ ᱪᱮᱫ ᱠᱚ ᱱᱟᱦᱟᱜ ᱮᱢ ᱨᱚᱲ ᱠᱟᱜᱼᱟ? ᱠᱟᱭᱨᱟ ᱢᱤᱫᱴᱮᱱ, ᱰᱟᱹᱨ ᱠᱚ ᱡᱟᱦᱟᱸ ᱦᱳᱭ, ᱤᱱᱟᱹ ᱠᱚᱜᱮ᱾ ᱤᱱᱟᱹ ᱠᱚᱜᱮ᱾ ᱦᱳᱭ᱾ ᱦᱳᱭ, ᱵᱟᱠᱷᱟᱱ ᱱᱚᱝᱠᱟ ᱪᱮ ᱦᱚᱲ ᱵᱟᱠᱚ ᱵᱟᱲᱟᱭ ᱠᱟᱜᱼᱟ ᱪᱮᱫ ᱠᱚ ᱤᱫᱤ ᱛᱚᱨᱟᱭᱟ ᱪᱮ ᱵᱟᱝ, ᱚᱠᱚᱭ ᱦᱚᱸ ᱠᱩᱞᱤᱭᱟ, ᱵᱟᱝ ᱵᱟᱲᱟᱭ ᱦᱚᱲ ᱫᱚ ᱟᱹᱰᱤ ᱢᱩᱥᱠᱤᱞ ᱵᱟᱝ ᱪᱮ? ᱦᱳᱭ᱾ ᱡᱟᱦᱟᱸ ᱪᱮ ᱱᱚᱣᱟ ᱤᱭᱟᱹ ᱠᱚᱨᱮᱱ ᱠᱚ ᱦᱮᱡ ᱞᱮᱱᱟ, ᱚᱱᱟ ᱡᱟᱹᱫᱩᱜᱚᱲᱟ ᱢᱚᱥᱟᱵᱚᱱᱤ ᱥᱟᱭᱤᱰ ᱠᱚᱨᱮ, ᱦᱚᱸ, ᱜᱚᱴᱟ ᱚᱱᱟ ᱛᱮ ᱱᱟᱦᱟᱜ ᱱᱚᱝᱠᱟ ᱠᱚ ᱦᱤᱡᱩᱜᱼᱟ ᱛᱟᱵᱚ, ᱟᱨ ᱢᱟᱱᱮ ᱵᱟᱭ ᱵᱟᱲᱟᱭ ᱠᱟᱜ ᱠᱷᱟᱱ ᱫᱚ ᱟᱨᱦᱚᱸ ᱱᱚᱰᱮ ᱫᱚᱠᱟᱱ ᱠᱚ ᱥᱩᱨ ᱨᱮ ᱛᱟᱦᱮᱱᱟ ᱵᱟᱭ ᱛᱟᱦᱮᱱᱟ, ᱢᱟᱱᱮ ᱢᱩᱥᱠᱤᱞᱟ, ᱦᱮᱸ ᱪᱮ? ᱦᱳᱭ᱾ ᱵᱟᱝ, ᱵᱟᱡᱟᱨ ᱟᱹᱛᱩ ᱠᱟᱱᱟ, ᱟᱞᱮ ᱟᱹᱛᱩ ᱨᱮᱫᱚ ᱡᱚᱛᱚᱣᱟᱜ ᱜᱮ ᱧᱟᱢᱚᱜᱼᱟ᱾ ᱡᱚᱛᱚᱣᱟᱜ ᱧᱟᱢᱚᱜᱼᱟ, ᱵᱟᱝ ᱪᱮ? ᱚᱱᱮ ᱚᱱᱠᱟ ᱠᱟᱛᱷᱟ᱾ ᱟᱨ ᱱᱚᱰᱮ ᱡᱟᱹᱥᱛᱤ ᱠᱟᱛᱮ ᱪᱮᱫ ᱠᱚ ᱦᱩᱭᱩᱜᱼᱟ, ᱢᱟᱱᱮ ᱱᱚᱝᱠᱟ, ᱪᱮᱫ ᱤᱧ ᱢᱮᱛᱟᱢᱟ, ᱜᱷᱚᱴ ᱫᱟᱜ ᱠᱚ ᱫᱚᱲᱚᱢ ᱦᱚᱪᱚ ᱠᱚ ᱩᱱᱠᱩ ᱚᱲᱟᱜ ᱨᱮ, ᱪᱮ ᱱᱚᱝᱠᱟ ᱦᱮᱡ ᱛᱮᱜᱮ ᱦᱟᱸᱜ ᱠᱚ ᱴᱷᱤᱠᱚᱜᱼᱟ ᱚᱱᱠᱟ? ᱟᱠᱚ ᱠᱚ ᱠᱩᱥᱤᱜ ᱠᱷᱟᱱ ᱢᱟ ᱱᱟᱦᱟᱜ ᱠᱚ ᱵᱚᱸᱜᱟ ᱵᱩᱨᱩ ᱦᱚᱪᱚᱧ ᱠᱷᱟᱱ ᱢᱟ ᱱᱟᱦᱟᱜ ᱚᱱᱟ ᱫᱚᱧ ᱞᱟᱹᱭ ᱟᱠᱚᱣᱟ, ᱱᱚᱣᱟ ᱫᱚ ᱱᱚᱝᱠᱟ ᱵᱚᱸᱜᱟ, ᱱᱚᱣᱟ ᱫᱚ ᱱᱚᱝᱠᱟ ᱵᱚᱸᱜᱟ᱾ ᱟᱪᱪᱷᱟ, ᱟᱪᱪᱷᱟ, ᱟᱪᱪᱷᱟ᱾ ᱦᱳᱭ᱾ ᱜᱚᱴ ᱫᱟᱜ ᱫᱚ ᱤᱧ ᱫᱚ ᱵᱟᱹᱧ ᱫᱚᱲᱚᱢ ᱦᱚᱪᱚ ᱠᱚᱣᱟ, ᱛᱮᱦᱮᱧ ᱫᱚᱲᱚᱢ ᱟᱠᱟᱫ, ᱜᱟᱯᱟᱧ ᱫᱩᱞ ᱠᱮᱫ ᱠᱷᱟᱱ ᱪᱟᱵᱟᱭᱮᱱᱟ ᱚᱸᱰᱮ ᱫᱚ᱾ ᱦᱳᱭ, ᱦᱳᱭ᱾ ᱤᱧ ᱫᱚ ᱡᱟᱦᱮᱨ ᱵᱚᱸᱜᱟ ᱠᱩᱲᱤ ᱠᱟᱱ ᱫᱚᱧ, ᱤᱧ ᱫᱚ ᱮᱴᱟᱜ ᱫᱟᱜ ᱫᱚ ᱤᱧ ᱫᱚ ᱵᱟᱹᱧ ᱠᱟᱹᱢᱤᱭᱟ᱾ ᱚ, ᱟᱪᱪᱷᱟ᱾ ᱦᱮᱸ᱾ ᱡᱮᱛᱮ ᱵᱚᱸᱜᱟ ᱠᱩᱲᱤ ᱠᱟᱱ ᱜᱤᱭᱟᱹᱧ, ᱟᱫᱚ ᱩᱱᱠᱩ ᱜᱤᱧ ᱢᱟᱲᱟᱝ ᱟᱠᱟᱫ ᱠᱚᱣᱟ ᱡᱟᱦᱮᱨ ᱵᱚᱸᱜᱟ᱾ ᱟᱪᱪᱷᱟ, ᱱᱚᱣᱟ ᱱᱟᱦᱟᱜ ᱡᱟᱦᱟᱸ ᱪᱮ ᱵᱷᱤᱰᱤᱭᱳ ᱚᱱᱟ ᱵᱤᱨᱫᱟᱹ ᱫᱚ ᱵᱟᱝ ᱠᱟᱱᱟ, ᱚᱱᱟ ᱫᱚ ᱢᱟᱨᱟᱝ ᱵᱩᱨᱩ ᱡᱟᱦᱮᱨ ᱟᱭᱳ ᱛᱟᱠᱚᱣᱟᱜ ᱠᱟᱹᱢᱤ ᱠᱟᱱᱟ᱾ ᱟᱪᱪᱷᱟ, ᱟᱪᱪᱷᱟ, ᱟᱭᱳ ᱵᱟᱵᱟ ᱛᱟᱠᱚᱣᱟᱜ, ᱢᱟᱨᱟᱝ ᱵᱩᱨᱩ ᱡᱟᱦᱮᱨ ᱟᱭᱳ ᱛᱟᱠᱚᱣᱟᱜ ᱜᱮ᱾ ᱦᱳᱭ, ᱠᱟᱢᱨᱩ ᱜᱩᱨᱩ ᱫᱚ ᱩᱱᱤ ᱫᱚ ᱵᱤᱨᱫᱟᱹ ᱦᱚᱲ ᱠᱟᱱ ᱜᱮᱭᱟ, ᱟᱹᱰᱤ ᱢᱟᱨᱟᱝ ᱵᱤᱨᱫᱟᱹ ᱦᱚᱲ ᱠᱟᱱᱟᱭ᱾ ᱚ᱾ ᱩᱱᱤ ᱜᱮ ᱱᱟᱦᱟᱜ ᱦᱮᱡ ᱠᱟᱛᱮ ᱦᱚᱲ ᱫᱚᱭ ᱛᱩᱱᱩᱢ ᱦᱚᱪᱚ ᱠᱤᱱ ᱜᱮᱭᱟ᱾ ᱟᱪᱪᱷᱟ, ᱟᱪᱪᱷᱟ, ᱢᱟᱱᱮ ᱪᱮᱫ ᱞᱮᱠᱟᱭ ᱧᱟᱢ ᱞᱮᱜᱼᱟ ᱱᱚᱣᱟ ᱨᱮᱭᱟᱜ ᱠᱩᱠᱢᱩ ᱠᱚ ᱛᱟᱭ ᱯᱨᱚᱛᱷᱚᱢ ᱞᱟᱹᱭ ᱛᱟᱵᱚᱱ ᱢᱮ᱾ ᱵᱟᱨ ᱫᱤᱱ ᱵᱟᱨ ᱫᱤᱱᱮ ᱦᱮᱡ ᱞᱮᱱᱟ, ᱯᱮᱭᱟ ᱯᱮᱭᱟ ᱡᱚᱵᱟᱵ ᱮ ᱮᱢᱟᱫᱤᱧᱟ, ᱟᱞᱚᱢ ᱜᱚᱡ ᱦᱚᱪᱚ ᱠᱚᱣᱟ ᱢᱟᱹᱱᱢᱤ, ᱛᱩᱱᱩᱢ ᱠᱟᱛᱮ ᱵᱮᱥ ᱠᱟᱠᱚ ᱢᱮ᱾ ᱟᱪᱪᱷᱟ, ᱟᱪᱪᱷᱟ᱾ ᱦᱳᱭ, ᱟᱫᱚ 15-16 ᱥᱟᱞᱤᱧ ᱦᱩᱭᱩᱜ ᱠᱟᱱᱟ, ᱮᱱᱠᱷᱟᱱ ᱟᱫᱚ ᱱᱤᱛᱚᱜ ᱫᱚᱧ ᱢᱮᱱᱟ ᱦᱟᱯᱮ ᱥᱮ ᱵᱚ ᱵᱤᱰᱟᱹᱣᱟ, ᱟᱫᱚ ᱵᱤᱰᱟᱹᱣ ᱜᱮ ᱢᱚᱱᱮ ᱫᱚᱞᱮ ᱵᱤᱰᱟᱹᱣ ᱞᱮᱫ, ᱟᱫᱚ ᱥᱟᱹᱨᱤᱭᱮᱱᱟ᱾ ᱚ᱾